ᱯᱩᱭᱞᱩ ᱨᱮ ᱡᱷᱚᱛᱚ ᱠᱚ ᱡᱚᱦᱟᱨ᱾ ᱱᱤᱛ ᱱᱤᱭᱩᱡᱽ ᱦᱤᱡᱩᱜ ᱠᱟᱱᱟ, ᱡᱟᱦᱟᱸ ᱰᱤᱝᱜᱽᱨᱟᱹ ᱠᱚᱲᱟ ᱥᱮᱨᱮᱧ ᱛᱟᱦᱮᱸ ᱠᱟᱱᱟ, ᱱᱚᱣᱟᱴᱟᱜ ᱤᱭᱩᱴᱤᱭᱩᱵ ᱪᱮᱱᱮᱞ ᱠᱷᱚᱱᱟᱜ ᱰᱤᱞᱤᱴ ᱟᱠᱟᱱᱟ ᱥᱮ ᱰᱤᱞᱤᱴ ᱟᱠᱟᱫᱟ ᱠᱚ᱾ ᱟᱨ ᱦᱮᱸ, ᱱᱚᱣᱟ ᱨᱤᱱᱤᱡ ᱡᱟᱦᱟᱸᱭ ᱳᱱᱟᱨ ᱮ ᱛᱟᱦᱮᱸ ᱠᱟᱱᱟ, ᱩᱱᱤ ᱫᱚ ᱱᱚᱣᱟ ᱥᱮᱨᱮᱧ ᱠᱷᱚᱱᱟᱜ ᱦᱚᱸ 1 ᱴᱟᱠᱟ ᱦᱚᱸ ᱟᱨᱱᱤᱝ ᱵᱟᱝ ᱮ ᱫᱟᱲᱮ ᱟᱠᱟᱫᱟ᱾ ᱢᱮᱱᱠᱷᱟᱱ ᱪᱮᱫᱟᱜ? ᱛᱚ ᱱᱚᱣᱟ ᱠᱚ ᱤᱫᱤ ᱠᱟᱛᱮ ᱥᱟᱱᱟᱢᱟᱜ ᱤᱧ ᱮᱠᱥᱯᱞᱮᱱ ᱟᱵᱚᱱᱟ᱾ ᱛᱚ ᱰᱤᱝᱜᱽᱨᱟᱹ ᱠᱚᱲᱟ ᱡᱟᱦᱟᱸ ᱥᱮᱨᱮᱧ ᱟᱯᱞᱳᱰ ᱞᱮᱱᱟ, ᱡᱟᱦᱟᱸ ᱢᱮᱱ ᱪᱮᱱᱮᱞ, ᱚᱱᱟ ᱨᱮᱱᱟᱜ ᱧᱩᱛᱩᱢ ᱦᱩᱭᱩᱜ ᱠᱟᱱᱟ ᱥᱮᱨᱮᱧ ᱤᱭᱩᱴᱤᱭᱩᱵ ᱪᱮᱱᱮᱞ ᱢᱮᱱᱛᱮ᱾ ᱛᱚ ᱯᱷᱟᱭᱱᱟᱞᱤ ᱩᱱᱤ ᱠᱚᱢᱯᱞᱤᱴ ᱠᱮᱫᱟ 100K subscriber. ᱛᱚ ᱱᱚᱣᱟ ᱞᱟᱹᱜᱤᱫ ᱛᱮ ᱛᱟᱦᱮᱱ ᱠᱟᱱᱟ ᱟᱵᱚᱱᱟᱜ ᱪᱮᱱᱮᱞ ᱛᱚᱨᱚᱯ ᱠᱷᱚᱱ ᱟᱭᱢᱟ ᱟᱭᱢᱟ ᱥᱟᱨᱦᱟᱣ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱦᱤᱡᱩᱜ ᱠᱟᱱᱟ ᱡᱮ ᱚᱱᱟ ᱵᱷᱤᱰᱤᱭᱳ ᱤᱭᱩᱴᱤᱭᱩᱵ ᱪᱮᱱᱮᱞ ᱠᱷᱚᱱᱟᱜ ᱮ ᱚᱪᱚᱜ ᱟᱠᱟᱫᱟᱭ ᱥᱮ ᱯᱨᱟᱭᱵᱷᱮᱴ ᱟᱠᱟᱫᱟᱭ, ᱪᱮᱫᱟᱜ ᱥᱮ ᱚᱱᱟ ᱵᱷᱤᱰᱤᱭᱳ ᱨᱮ ᱟᱡ ᱠᱚᱯᱤᱨᱟᱭᱤᱴ ᱠᱞᱮᱢ ᱮ ᱧᱟᱢ ᱞᱮᱫᱟᱭ, ᱡᱟᱦᱟᱸ ᱫᱚ ᱢᱤᱫᱴᱟᱝ ᱯᱷᱮᱠ ᱠᱚᱯᱤᱨᱟᱭᱤᱴ ᱠᱞᱮᱢ ᱛᱟᱦᱮᱸ ᱠᱟᱱᱟ ᱥᱮ ᱢᱤᱫᱴᱟᱝ ᱥᱠᱮᱢ ᱪᱟᱞᱟᱜ ᱠᱟᱱᱟ ᱥᱟᱱᱛᱟᱞ ᱤᱱᱰᱟᱥᱴᱨᱤ ᱨᱮ, ᱡᱟᱦᱟᱸ ᱫᱚ ᱥᱮᱬᱟ ᱥᱮᱬᱟ ᱡᱟᱦᱟᱸ ᱯᱨᱚᱰᱭᱩᱥᱟᱨ ᱠᱚ ᱢᱮᱱᱟᱜ ᱠᱚᱣᱟ, ᱱᱩᱠᱩ ᱥᱮᱨᱮᱧ ᱠᱚ ᱞᱤᱠ ᱦᱚᱪᱚᱭᱮᱫᱟ᱾ ᱞᱤᱠ ᱛᱟᱭᱚᱢ ᱚᱱᱟ ᱥᱮᱨᱮᱧ ᱮᱴᱟᱜ ᱦᱚᱲ ᱠᱚ ᱧᱟᱢ ᱮᱫᱟ, ᱮᱴᱟᱜ ᱪᱮᱱᱮᱞ ᱨᱮᱠᱚ ᱟᱯᱞᱳᱰ ᱮᱫᱟ, ᱚᱱᱟ ᱛᱟᱭᱚᱢ ᱩᱱᱠᱩ ᱠᱞᱮᱢ ᱠᱚ ᱮᱢᱟ ᱠᱚ ᱠᱟᱱᱟ, ᱡᱟᱦᱟᱸ ᱫᱟᱨᱟᱭ ᱛᱮ ᱩᱱᱠᱩ ᱡᱟᱦᱟᱸ ᱚᱨᱤᱡᱤᱱᱟᱞ ᱡᱟᱦᱟᱸ ᱠᱚ ᱤᱱᱵᱷᱮᱥᱴ ᱮᱫᱟ ᱠᱚ, ᱩᱱᱠᱩ ᱫᱚ 1 ᱴᱟᱠᱟ ᱦᱚᱸ ᱵᱟᱝ ᱠᱚ ᱟᱨᱱᱤᱝ ᱫᱟᱲᱮᱭᱟᱜ ᱠᱟᱱᱟ, ᱟᱨ ᱚᱱᱟᱴᱟᱜ ᱫᱚ ᱮᱴᱟᱜ ᱦᱚᱲᱮ ᱟᱨᱱᱤᱝ ᱮᱫᱟᱭ ᱥᱮ ᱮᱴᱟᱜ ᱦᱚᱲ ᱚᱱᱟ ᱯᱩᱭᱥᱟᱹᱭ ᱧᱟᱢ ᱮᱫᱟ, ᱡᱟᱦᱟᱸ ᱫᱚᱵᱚᱱ ᱞᱟᱹᱭ ᱫᱟᱲᱮᱭᱟᱜᱼᱟ ᱱᱤᱛ ᱥᱟᱱᱛᱟᱞ ᱤᱱᱰᱟᱥᱴᱨᱤ ᱨᱮ ᱢᱤᱫᱴᱟᱝ ᱥᱠᱮᱢ ᱪᱟᱞᱟᱜ ᱠᱟᱱᱟ᱾ ᱛᱚ ᱱᱚᱣᱟ ᱠᱚ ᱤᱫᱤ ᱠᱟᱛᱮ ᱜᱮ ᱟᱵᱚ ᱪᱮᱱᱮᱞ ᱨᱤᱱᱤᱡ ᱵᱚᱭᱦᱟ ᱰᱤᱝᱜᱽᱨᱟᱹ ᱠᱚᱲᱟ ᱥᱮᱨᱮᱧ ᱨᱤᱱᱤᱡ ᱴᱤᱢ ᱢᱮᱢᱵᱟᱨ ᱥᱟᱞᱟᱜ ᱮ ᱜᱟᱞᱚᱪ ᱞᱮᱫᱟᱭ᱾ ᱛᱚ ᱫᱮᱞᱟ ᱮᱱᱠᱷᱟᱱ ᱚᱱᱟ ᱠᱚᱞ ᱨᱮᱠᱚᱨᱰᱤᱝ ᱨᱮᱱᱟᱜ ᱜᱮ ᱢᱤᱫ ᱦᱩᱰᱤᱧ ᱥᱟᱺᱦᱤᱡ ᱠᱚᱞ ᱨᱮᱠᱚᱨᱰᱤᱝ ᱤᱧ ᱟᱸᱡᱚᱢ ᱟᱵᱚᱱ ᱠᱟᱱᱟ᱾ ᱟᱪᱪᱷᱟ, ᱨᱤᱭᱮᱞ ᱥᱮᱨᱮᱧ ᱢᱟ ᱟᱹᱵᱤᱱᱟᱜ ᱛᱟᱦᱮᱸ ᱠᱟᱱᱟ ᱛᱚ, ᱦᱮᱸ ᱥᱮ? ᱛᱚ ᱟᱹᱵᱤᱱ ᱫᱚ ᱠᱞᱮᱢ ᱪᱤᱠᱟᱹ ᱛᱮᱠᱚ ᱮᱢᱟ ᱵᱤᱱᱟ? ᱚᱱᱟ ᱮᱴᱟᱜᱟᱜ ᱢᱮᱴᱟᱨ ᱛᱟᱦᱮᱸ ᱠᱟᱱᱟ᱾ ᱚ, ᱟᱪᱪᱷᱟ, ᱥᱮᱨᱮᱧ ᱞᱟᱦᱟᱨᱮ ᱞᱤᱠ ᱞᱮᱱᱟ ᱚᱱᱠᱟ? ᱵᱟᱠᱷᱟᱱ ᱫᱚ ᱩᱱᱤ ᱫᱚ ᱪᱤᱠᱟᱹᱛᱮ ᱦᱟᱛᱟᱣ ᱫᱟᱲᱮᱭᱟᱜᱼᱟ ᱠᱚᱯᱤᱨᱟᱭᱤᱴ ᱠᱞᱮᱢ ᱠᱚᱱᱴᱮᱱᱴ ᱟᱭᱰᱤ? ᱚᱱᱟᱜᱮ ᱵᱟᱹᱞᱤᱧ ᱧᱟᱢ ᱮᱫᱟ᱾ ᱟᱫᱚ ᱚᱱᱟ ᱥᱮᱨᱮᱧ ᱟᱹᱰᱤ ᱵᱟᱨ ᱜᱮ ᱧᱮᱞ ᱦᱩᱭᱩᱜ ᱛᱟᱦᱮᱱᱟ, 15 ᱢᱤᱞᱤᱭᱚᱱ ᱯᱞᱟᱥ ᱪᱟᱞᱟᱣ ᱞᱮᱱᱟ ᱛᱚ, ᱟᱹᱰᱤ ᱜᱟᱱ ᱜᱮ ᱪᱟᱞᱟᱣ ᱞᱮᱱᱟ᱾ ᱛᱟᱦᱞᱮ ᱚᱱᱟ ᱢᱟᱱᱮ ᱟᱨᱱᱤᱝ ᱦᱚᱸᱛᱚ ᱟᱹᱵᱤᱱ ᱫᱚ ᱵᱟᱵᱤᱱ ᱧᱟᱢᱮᱫ ᱛᱟᱦᱮᱸᱫ, ᱡᱚᱛᱚ ᱦᱟᱹᱱᱤ ᱜᱮ ᱡᱟᱦᱟᱸᱭ ᱢᱮᱴᱟ ᱱᱤᱛ ᱛᱟᱦᱞᱮ 300 ᱥᱮ ᱛᱤᱱᱟᱹᱜ ᱥᱟᱵᱥᱠᱨᱟᱭᱵᱟᱨ ᱤᱭᱟᱹᱛᱮ ᱩᱱᱤ ᱡᱚᱛᱚ ᱦᱟᱛᱟᱣ ᱪᱟᱵᱟᱭᱮᱫ ᱛᱟᱦᱮᱸᱫ᱾ ᱦᱮᱸ, ᱚᱱᱟ ᱡᱚᱛᱚ ᱢᱟᱛᱚ ᱩᱱᱤ ᱴᱷᱮᱡ ᱜᱮ ᱪᱟᱞᱟᱜ ᱠᱟᱱ ᱛᱟᱦᱮᱸᱫ᱾ ᱚ, ᱦᱮᱸ, ᱦᱮᱸ, ᱦᱮᱸ᱾ ᱟᱹᱰᱤ ᱟᱯᱥᱳᱥ ᱨᱮᱱᱟᱜ ᱠᱟᱛᱷᱟ ᱠᱟᱱᱟ᱾ ᱦᱳᱭ, ᱚᱱᱟᱜᱮ ᱱᱟ ᱵᱷᱤᱰᱤᱭᱳ ᱞᱤᱧ ᱥᱟᱨᱪ ᱵᱟᱲᱟᱭᱮᱫ ᱛᱟᱦᱮᱸᱫ, ᱵᱟᱹᱞᱤᱧ ᱧᱟᱢ ᱞᱮᱫᱟ᱾ ᱟᱫᱚ ᱟᱹᱞᱤᱧ ᱫᱚ ᱚᱱᱮ ᱥᱟᱱᱛᱟᱲᱤ ᱱᱤᱭᱩᱡᱽ ᱵᱚᱭ ᱪᱮᱱᱮᱞ ᱵᱟᱹᱱᱩᱜᱼᱟ, ᱟᱫᱚ ᱩᱱᱤ ᱯᱷᱳᱱ ᱠᱟᱛᱮ ᱞᱟᱹᱭᱫᱟ, "ᱯᱷᱳᱱ ᱟᱠᱚ ᱵᱤᱱ ᱟᱨ ᱪᱮᱫ ᱠᱚ ᱞᱟᱹᱭᱫᱟ, ᱱᱤᱭᱩᱡᱽ ᱮᱢᱟᱞᱤᱧ ᱵᱤᱱ, ᱟᱠᱚᱣᱟᱜ ᱤᱭᱟᱹ ᱞᱤᱧ ᱠᱟᱵᱷᱟᱨ ᱛᱟᱠᱚᱣᱟ ᱡᱮ ᱥᱟᱱᱛᱟᱲᱤ ᱤᱱᱰᱟᱥᱴᱨᱤ ᱨᱮ ᱱᱚᱝᱠᱟ ᱟᱨᱠᱤ ᱢᱤᱫᱴᱮᱱ ᱥᱠᱮᱢ ᱪᱟᱞᱟᱜ ᱠᱟᱱᱟ ᱢᱤᱫᱴᱮᱱ᱾" ᱦᱮᱸ, ᱮᱠᱫᱚᱢ ᱚᱱᱠᱟ ᱜᱮ ᱦᱩᱭᱩᱜ, ᱚᱱᱠᱟ ᱜᱮ ᱦᱩᱭᱩᱜ ᱠᱟᱱᱟ᱾ ᱱᱚᱣᱟ ᱢᱟ ᱥᱠᱮᱢ ᱜᱮ ᱠᱟᱱᱟ ᱯᱩᱨᱟᱹᱯᱩᱨᱤ 100%, ᱦᱮᱸ ᱥᱮ? ᱦᱳᱭ᱾ ᱥᱮᱨᱮᱧ ᱫᱚ ᱛᱤᱱᱟᱹᱜ, ᱪᱮᱫ? ᱟᱵᱮᱱ ᱫᱚ ᱚᱠᱟ ᱠᱷᱚᱱ? ᱟᱹᱞᱤᱧ ᱫᱚ ᱱᱚᱣᱟ ᱳᱭᱮᱥᱴ ᱵᱮᱝᱜᱚᱞ, ᱵᱟᱸᱠᱩᱲᱟ ᱰᱤᱥᱴᱨᱤᱠᱴ ᱠᱷᱚᱱᱟᱜ ᱞᱤᱧ ᱢᱮᱱᱫᱟ᱾ ᱦᱟᱱᱮ ᱢᱤᱫᱴᱮᱱ ᱥᱟᱱᱛᱟᱞᱤ ᱱᱤᱭᱩᱡᱽ ᱵᱚᱭ ᱨᱮ ᱩᱱᱤ ᱟᱨᱠᱤ ᱦᱤᱱᱟᱹ ᱱᱤᱭᱟᱹ ᱢᱤᱫ ᱵᱟᱨ ᱱᱤᱭᱩᱡᱽ ᱞᱤᱧ ᱮᱢᱟᱭ ᱜᱮᱭᱟ, ᱟᱫᱚ ᱯᱷᱳᱱᱮ ᱢᱮᱛᱟᱫ ᱞᱤᱧᱟ ᱟᱨᱠᱤ, ᱞᱟᱹᱭ ᱫᱟ ᱯᱷᱳᱱ ᱟᱠᱚ ᱵᱤᱱ, ᱪᱮᱫ ᱠᱷᱟᱹᱛᱤᱨ ᱛᱮ ᱥᱮᱨᱮᱧ ᱠᱚ ᱨᱤᱢᱩᱵᱷ ᱠᱟᱫᱟ, ᱡᱩᱫᱤ ᱚᱱᱟ ᱡᱟᱛᱮ ᱡᱟᱦᱟᱱᱟᱜ ᱡᱟᱱᱠᱟᱨᱤ ᱵᱤᱱ ᱧᱟᱢ ᱠᱷᱟᱱ ᱱᱤᱭᱩᱡᱽ ᱠᱟᱵᱷᱟᱨ ᱦᱩᱭᱩᱜᱼᱟ ᱟᱨᱠᱤ ᱩᱱᱠᱩ ᱵᱟᱨᱮᱛᱮ᱾ ᱥᱟᱱᱛᱟᱞᱤ ᱤᱱᱰᱟᱥᱴᱨᱤ ᱱᱚᱝᱠᱟ, ᱢᱟᱱᱮ ᱮᱞᱵᱟᱢ ᱤᱱᱰᱟᱥᱴᱨᱤ ᱛᱤᱱᱟᱹᱜ ᱚᱱᱚᱨ ᱢᱮᱱᱟᱜᱼᱟ, ᱩᱱᱠᱩ ᱥᱟᱛᱮ ᱱᱚᱝᱠᱟ ᱥᱠᱮᱢ ᱪᱟᱞᱟᱜ ᱠᱟᱱᱟ ᱟᱨᱠᱤ, ᱥᱮᱨᱮᱧ ᱠᱚ ᱱᱚᱝᱠᱟ ᱞᱟᱦᱟ ᱨᱮᱠᱚ ᱞᱤᱠᱚᱜ ᱠᱟᱱ ᱛᱟᱠᱚᱣᱟ ᱥᱮ ᱪᱤᱠᱟᱹᱜ ᱠᱟᱱ ᱛᱟᱠᱚᱣᱟ, ᱚᱱᱟ ᱠᱟᱹᱴᱤᱡ ᱠᱩᱞᱤ ᱠᱚᱵᱤᱱ ᱪᱮᱫ ᱪᱤᱠᱟᱹ ᱠᱟᱱᱟ ᱩᱱᱠᱩ ᱥᱟᱛᱮ᱾ ᱚᱱᱟᱜᱮ ᱰᱤᱴᱮᱞ ᱵᱟᱲᱟ ᱞᱟᱹᱜᱤᱫ ᱞᱤᱧ ᱯᱷᱳᱱᱟᱫ ᱵᱤᱱᱟ ᱟᱨᱠᱤ᱾ ᱮᱢᱱᱤ ᱛᱮᱢᱟ ᱵᱷᱤᱰᱤᱭᱳ ᱵᱮᱱᱟᱣ ᱫᱚ ᱜᱟᱱᱚᱜᱼᱟ ᱮᱢᱱᱤ ᱛᱮ, ᱟᱫᱚ ᱱᱤᱡᱮ ᱱᱤᱡᱮ ᱛᱮᱢ ᱵᱮᱱᱟᱣᱟ, ᱢᱮᱱᱠᱷᱟᱱ ᱟᱥᱚᱞ ᱪᱮᱫ ᱠᱟᱱᱟ ᱠᱟᱹᱦᱱᱤ ᱚᱱᱟ ᱫᱚ ᱵᱟᱢ ᱵᱩᱡᱽ ᱫᱟᱲᱮᱭᱟᱜᱼᱟ᱾ ᱦᱮᱸ, ᱚᱱᱟ ᱢᱟ ᱠᱟᱱ ᱜᱮ᱾ ᱦᱳᱭ᱾ ᱵᱷᱤᱭᱩᱥ ᱢᱟ ᱥᱮᱨᱮᱧ ᱨᱮ ᱵᱷᱟᱜᱮ ᱜᱮ ᱪᱟᱞᱟᱣ ᱞᱮᱱᱟ, ᱢᱮᱱᱠᱷᱟᱱ ᱟᱯᱥᱳᱥ ᱨᱮᱱᱟᱜ ᱠᱟᱛᱷᱟ ᱫᱚ ᱚᱱᱟᱜᱮ ᱵᱟᱝ᱾ ᱟᱫᱚ ᱞᱟᱦᱟ ᱨᱮᱜᱮ ᱵᱩᱡᱽ ᱫᱚᱞᱮ ᱵᱩᱡᱽ ᱠᱟᱫᱟ, ᱠᱚᱯᱤᱨᱟᱭᱤᱴ ᱠᱞᱮᱢ ᱦᱮᱡ ᱟᱯᱮ ᱠᱟᱱᱟ, ᱟᱯᱮ ᱪᱤᱠᱟᱹᱛᱮ? ᱦᱳᱭ, ᱟᱨ ᱚᱱᱟ ᱠᱞᱮᱢ ᱡᱟᱦᱟᱸ, ᱚᱱᱟ ᱫᱚ ᱟᱯᱮᱭᱟᱜ ᱵᱟᱝ ᱠᱟᱱᱟ, ᱚᱱᱮ ᱮᱴᱟᱜ ᱦᱚᱲᱮ ᱮᱢ ᱟᱠᱟᱫ ᱯᱮᱭᱟ ᱯᱮ᱾ ᱦᱮᱸ, ᱟᱞᱮ ᱦᱚᱸᱞᱮ ᱤᱭᱟᱹ ᱞᱮᱱᱟ, ᱟᱹᱰᱤ ᱪᱤᱠᱟᱹᱛᱮ ᱤᱭᱟᱹᱭᱮᱱᱟ᱾ ᱟᱪᱪᱷᱟ, ᱡᱮ ᱚᱱᱟᱨᱮ ᱟᱞᱮ ᱟᱨ ᱢᱤᱫᱴᱮᱡ ᱯᱨᱚᱰᱤᱭᱩᱥᱟᱨ ᱮ ᱛᱟᱦᱮᱸ ᱠᱟᱱᱟ, ᱤᱧ ᱛᱟᱦᱮᱸ ᱠᱟᱱᱟ ᱟᱨ ᱢᱤᱫᱴᱮᱡ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱩᱱᱤ ᱦᱚᱸᱞᱮ ᱢᱮᱱ ᱵᱟᱲᱟ ᱟᱫᱮᱭᱟ ᱵᱚᱞᱮ, ᱟᱢ ᱤᱭᱟᱹ ᱠᱟᱫᱟ ᱥᱮ ᱪᱮᱫ? ᱩᱱᱤ ᱢᱮᱱᱫᱟ ᱵᱟᱝ᱾ ᱦᱮᱸ, ᱦᱮᱸ, ᱦᱮᱸ᱾ ᱟᱫᱚ ᱡᱟᱦᱟᱸᱭ ᱚᱱᱟ ᱤᱭᱟᱹ ᱠᱟᱱᱟ, ᱩᱱᱤ ᱵᱟᱯᱮ ᱥᱟᱵ ᱫᱟᱲᱮ ᱠᱟᱣᱫᱮᱭᱟ? ᱟᱭᱢᱟ ᱞᱮ ᱤᱭᱟᱹ ᱴᱨᱟᱭ ᱞᱮᱜᱟ ᱠᱮᱫᱟ᱾ ᱪᱮᱫ? ᱵᱚᱞᱮ ᱟᱭᱢᱟ ᱞᱮ ᱴᱨᱟᱭ ᱞᱮᱜᱟ ᱠᱮᱫᱟ, ᱵᱟᱞᱮ ᱧᱟᱢ ᱫᱟᱲᱮ ᱞᱮᱫᱟ᱾ ᱚ, ᱟᱪᱪᱷᱟ, ᱟᱪᱪᱷᱟ᱾ ᱛᱷᱚᱲᱟ ᱩᱱᱟᱹᱜ ᱢᱩᱥᱠᱤᱞ ᱜᱮᱭᱟ ᱛᱚ᱾ ᱦᱮᱸ, ᱦᱮᱸ, ᱢᱩᱥᱠᱤᱞ ᱜᱮᱭᱟ, ᱮᱢᱱᱤ ᱛᱮ ᱪᱤᱠᱟᱹᱛᱮᱢ ᱥᱟᱵ ᱧᱟᱢᱮᱭᱟ? ᱟᱨ ᱞᱟᱦᱟᱨᱮ ᱦᱟᱹᱱᱤ ᱦᱟᱛᱟᱣ ᱫᱚᱦᱚ ᱠᱟᱫᱟ, ᱚᱱᱟ ᱫᱚ ᱤᱭᱩᱴᱩᱵᱽ ᱴᱤᱢ ᱥᱟᱛᱮ ᱤᱭᱟᱹ ᱠᱟᱛᱮ ᱦᱚᱸ ᱵᱟᱝ ᱜᱟᱱᱚᱜᱼᱟ᱾ ᱟᱨ ᱮᱴᱟᱜ ᱦᱚᱲ ᱫᱚ ᱵᱟᱝ ᱠᱟᱱᱟ ᱠᱚ ᱥᱮ᱾ ᱦᱮᱸ, ᱦᱮᱸ, ᱚᱱᱟ ᱫᱚ ᱟᱯᱮ ᱵᱷᱤᱛᱤᱨ ᱨᱮᱱ ᱜᱮ ᱠᱟᱱᱟ ᱠᱚ, ᱡᱟᱭᱦᱳᱠ, ᱡᱟᱦᱟᱸᱭ ᱜᱮ, ᱡᱟᱦᱟᱸ ᱞᱮᱠᱟ ᱠᱟᱛᱮ ᱜᱮ ᱞᱤᱠ ᱠᱟᱱᱟ, ᱮᱢᱱᱤ ᱦᱚᱲ ᱫᱚ ᱪᱤᱠᱟᱹ ᱛᱮᱠᱚ ᱧᱟᱢᱟ, ᱦᱮᱸ ᱥᱮ? ᱦᱮᱸ᱾ ᱟᱨ ᱵᱚᱞᱮ ᱮᱴᱟᱜ ᱦᱚᱲ ᱴᱷᱮᱡ ᱥᱮᱨᱮᱧ ᱦᱚᱸ ᱵᱟᱝ ᱪᱟᱞᱟᱜᱼᱟ, ᱚᱠᱚᱭ ᱴᱷᱮᱡ ᱞᱟᱦᱟᱨᱮ ᱚᱠᱚᱭ ᱴᱷᱮᱡ ᱛᱟᱦᱮᱸ ᱠᱟᱱᱟ, ᱵᱚᱞᱮ ᱩᱱᱤ ᱜᱮ ᱤᱭᱟᱹ ᱠᱟᱫᱟ᱾ ᱟᱫᱚ ᱟᱪᱪᱷᱟ, ᱟᱪᱪᱷᱟ, ᱚᱱᱟ ᱵᱟᱢ ᱢᱮᱱ ᱫᱟᱲᱮᱭᱟᱭᱟ ᱛᱚ, ᱟᱢ ᱠᱟᱱ ᱜᱮᱭᱟᱢ, ᱟᱢ ᱜᱮ ᱱᱚᱝᱠᱟ ᱦᱟᱱᱠᱟ᱾ ᱦᱮᱸ, ᱦᱮᱸ᱾ ᱥᱮᱨᱮᱧ ᱫᱚ ᱟᱹᱰᱤ ᱯᱷᱮᱢᱟᱥ ᱥᱮᱨᱮᱧ ᱛᱟᱦᱮᱸ ᱠᱟᱱᱟ ᱜᱚᱝᱠᱮ, ᱡᱟᱦᱟᱸ ᱜᱮᱵᱤᱱ ᱢᱮᱱ, ᱟᱹᱰᱤ ᱵᱟᱨ ᱠᱟᱛᱮ ᱠᱚ ᱧᱮᱞ ᱛᱟᱦᱮᱱᱟ᱾ ᱱᱚᱣᱟ, ᱢᱟᱱᱮ, ᱚᱱᱞᱟᱭᱤᱱ ᱨᱮ ᱩᱱᱟᱹᱜ ᱵᱟᱝ ᱪᱟᱞᱟᱣ ᱠᱟᱱ ᱨᱮᱦᱚᱸ, ᱰᱟᱣᱩᱱᱞᱳᱰ ᱠᱟᱛᱮ, ᱟᱨ ᱢᱟᱱᱮ ᱚᱯᱷᱞᱟᱭᱤᱱ ᱟᱨᱠᱤ, ᱚᱯᱷᱞᱟᱭᱤᱱ ᱢᱳᱵᱟᱭᱤᱞ ᱨᱮ ᱟᱹᱰᱤ ᱡᱳᱨ ᱠᱚ ᱟᱸᱡᱚᱢ, ᱟᱹᱰᱤ ᱡᱳᱨ ᱠᱚ ᱠᱩᱥᱤᱭᱟᱜ ᱛᱟᱦᱮᱸ ᱚᱱᱟ ᱥᱮᱨᱮᱧ᱾ ᱢᱟᱱᱮ ᱦᱤᱱᱟᱹ ᱱᱤᱭᱟᱹ ᱰᱮᱱᱥ ᱠᱚᱨᱮ, ᱤᱭᱟᱹ ᱠᱚᱨᱮ, ᱱᱚᱣᱟ ᱟᱞᱮ ᱟᱛᱳ ᱴᱚᱞᱟ ᱠᱚᱨᱮ, ᱢᱟᱱᱮ ᱚᱱᱟ ᱥᱮᱨᱮᱧ ᱫᱚ ᱪᱟᱞᱟᱜ ᱠᱟᱱ ᱛᱟᱯᱮ ᱜᱮᱭᱟ ᱟᱨᱠᱤ, ᱚᱱᱟ ᱥᱮᱨᱮᱧ ᱫᱚ ᱟᱸᱡᱚᱢᱮᱫ ᱜᱮᱭᱟ ᱠᱚ᱾ ᱦᱳᱭ, ᱢᱮᱱᱠᱷᱟᱱ ᱟᱯᱥᱳᱥ ᱨᱮᱱᱟᱜ ᱠᱟᱛᱷᱟ, ᱟᱯᱮ ᱥᱟᱛᱮ ᱱᱚᱝᱠᱟᱭᱮᱱᱟ, ᱢᱤᱫᱴᱮᱱ ᱫᱩᱠ ᱨᱮᱱᱟᱜ, ᱩᱱᱟᱹᱜ ᱩᱱᱟᱹᱜ ᱢᱟᱱᱮ ᱢᱮᱦᱱᱚᱛ ᱠᱟᱛᱮ, ᱩᱱᱟᱹᱜ ᱯᱚᱭᱥᱟ ᱤᱱᱵᱷᱮᱥᱴ ᱠᱟᱛᱮ, ᱩᱱᱟᱹᱜ ᱢᱚᱡᱽ ᱢᱤᱫᱴᱮᱱ ᱵᱷᱤᱰᱤᱭᱳ ᱥᱮᱨᱮᱧ ᱯᱮ ᱛᱮᱭᱟᱨ ᱠᱟᱛᱮ ᱯᱮ ᱮᱢᱟᱫ ᱞᱮᱭᱟ, ᱢᱮᱱᱠᱷᱟᱱ ᱟᱯᱮ ᱢᱤᱫ ᱯᱚᱭᱥᱟ ᱚᱱᱟ ᱨᱮᱱᱟᱜ ᱟᱨᱱᱤᱝ ᱵᱟᱯᱮ ᱧᱟᱢ ᱞᱮᱫᱟ, ᱟᱯᱥᱳᱥ ᱫᱚ ᱵᱩᱡᱷᱟᱹᱜ ᱜᱮᱭᱟ᱾ ᱦᱮᱸ᱾ ᱦᱳᱭ᱾ ᱚᱱᱟ ᱛᱤᱱ ᱜᱷᱟᱹᱲᱤᱡ ᱱᱚᱣᱟ ᱠᱚ ᱦᱩᱭᱱᱟ, ᱤᱱ ᱜᱷᱟᱹᱲᱤᱡ ᱤᱧ ᱦᱚᱸ ᱵᱟᱹᱧ ᱛᱟᱦᱮᱸ ᱠᱟᱱᱟ, ᱤᱧ ᱦᱚᱸ ᱦᱟᱸᱰᱮ ᱦᱟᱭᱫᱨᱟᱵᱟᱫᱽ ᱨᱤᱧ ᱛᱟᱦᱮᱸ ᱠᱟᱱᱟ᱾ ᱟᱪᱪᱷᱟ᱾ ᱛᱚ ᱱᱤᱛ ᱡᱩᱫᱤ ᱟᱵᱚ ᱤᱭᱩᱴᱤᱭᱩᱵ ᱨᱮᱵᱚᱱ ᱥᱟᱨᱪᱟ ᱰᱤᱝᱜᱽᱨᱟᱹ ᱠᱚᱲᱟ ᱢᱮᱱᱛᱮ, ᱛᱚ ᱟᱭᱢᱟ ᱜᱟᱱ ᱪᱮᱱᱮᱞ ᱦᱤᱡᱩᱜᱼᱟ ᱟᱵᱚ ᱥᱟᱢᱟᱝ ᱨᱮ᱾ ᱠᱤᱪᱷᱩ ᱠᱤᱪᱷᱩ ᱪᱮᱱᱮᱞ ᱨᱮᱵᱚᱱ ᱧᱮᱞᱟ ᱟᱵᱚ ᱠᱚᱯᱤᱨᱟᱭᱤᱴ ᱠᱞᱮᱢ ᱵᱟᱝ ᱵᱚᱱ ᱧᱮᱞ ᱧᱟᱢᱟ᱾ ᱦᱩᱭ ᱫᱟᱲᱮᱭᱟᱜᱼᱟ ᱚᱱᱟ ᱪᱮᱱᱮᱞ ᱠᱚᱜᱮ ᱱᱚᱝᱠᱟᱱᱟᱜ ᱜᱷᱚᱴᱚᱱᱟ ᱠᱚᱠᱚ ᱜᱷᱚᱴᱟᱣ ᱮᱫᱟ᱾ ᱛᱚ ᱵᱚᱭᱦᱟ ᱠᱚ, ᱟᱯᱮ ᱠᱚᱴᱷᱮᱱ ᱨᱤᱠᱩᱭᱮᱥᱴᱚᱜ ᱟᱹᱧ ᱥᱮ ᱟᱯᱮ ᱠᱚᱴᱷᱮᱱ ᱤᱧ ᱱᱮᱦᱚᱨᱚᱜᱼᱟ ᱡᱮ ᱱᱚᱝᱠᱟ ᱯᱷᱮᱠ ᱠᱞᱮᱢ ᱟᱞᱚᱵᱚᱱ ᱮᱢᱟ ᱠᱚᱢᱟ, ᱚᱱᱟ ᱥᱟᱶᱛᱮ ᱱᱚᱝᱠᱟ ᱥᱟᱱᱛᱟᱲ ᱤᱱᱰᱟᱥᱴᱨᱤ ᱨᱮ ᱥᱠᱮᱢ ᱟᱞᱚᱵᱚᱱ ᱪᱟᱹᱞᱩᱭ ᱢᱟ᱾ ᱟᱨ ᱦᱮᱸ, ᱡᱟᱦᱟᱸᱭ ᱠᱚ ᱱᱚᱝᱠᱟ ᱥᱮᱨᱮᱧ ᱠᱚᱵᱚᱱ ᱠᱨᱤᱭᱮᱴ ᱮᱫᱟ ᱥᱮ ᱥᱮᱨᱮᱧ ᱠᱚᱵᱚᱱ ᱛᱮᱭᱟᱨ ᱮᱫᱟ, ᱟᱯᱮ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱛᱚ ᱟᱯᱮ ᱠᱚᱦᱚᱸ ᱠᱟᱹᱴᱤᱡ ᱥᱟᱵᱫᱷᱟᱱ ᱛᱟᱦᱮᱱ ᱛᱟᱵᱚᱱ ᱯᱮ ᱡᱮ ᱥᱮᱨᱮᱧ ᱠᱚ ᱟᱞᱚᱯᱮ ᱞᱤᱠ ᱢᱟ, ᱵᱟᱠᱷᱟᱱ ᱛᱟᱭᱚᱢ ᱫᱟᱨᱟᱢ ᱟᱯᱮ ᱦᱚᱸ ᱱᱚᱝᱠᱟ ᱟᱱᱟᱴ ᱥᱤᱨᱡᱟᱹᱣ ᱫᱟᱲᱮᱭᱟᱜ ᱛᱟᱵᱚᱱᱟ᱾ ᱛᱚ ᱱᱤᱛ ᱵᱚᱱ ᱧᱮᱞ ᱫᱟᱲᱮᱭᱟᱜ ᱠᱟᱱᱟ ᱱᱚᱣᱟ ᱪᱮᱱᱮᱞ 100K subscriber ᱮ ᱠᱚᱢᱯᱞᱤᱴ ᱠᱮᱫᱟᱭ, ᱮᱱᱠᱷᱟᱱ ᱦᱚᱸ ᱱᱩᱭᱟᱜ ᱢᱮᱫᱦᱟ ᱨᱮ ᱡᱟᱦᱟᱸ ᱞᱮᱠᱟᱱᱟᱜ ᱠᱩᱥᱤ ᱨᱟᱹᱥᱠᱟᱹ ᱵᱟᱝ ᱧᱮᱞᱚᱜ ᱠᱟᱱᱟ, ᱪᱮᱫᱟᱜ ᱥᱮ ᱱᱚᱝᱠᱟᱱᱟᱜ ᱢᱤᱫᱴᱮᱱ ᱫᱩᱠ ᱟᱨ ᱟᱱᱟᱴ ᱢᱚᱫᱽᱫᱷᱮ ᱨᱮ ᱢᱮᱱᱟᱭᱟ᱾ ᱛᱚ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱥᱮᱨᱮᱧ ᱤᱭᱩᱴᱤᱭᱩᱵ ᱪᱮᱱᱮᱞ ᱛᱟᱹᱠᱤᱱ ᱥᱟᱯᱳᱨᱴ ᱠᱤᱱ ᱛᱟᱵᱚᱱ ᱯᱮ, ᱛᱟᱭᱚᱢ ᱫᱟᱨᱟᱢ ᱡᱮᱱᱚ ᱟᱨᱦᱚᱸ ᱱᱚᱝᱠᱟ ᱜᱮ ᱱᱟᱯᱟᱭ ᱱᱟᱯᱟᱭ ᱥᱮᱨᱮᱧ ᱟᱵᱚ ᱥᱟᱢᱟᱝ ᱨᱮᱠᱤᱱ ᱟᱹᱜᱩᱭ ᱢᱟ᱾ ᱟᱨ ᱦᱮᱸ, ᱡᱟᱦᱟᱸᱭ ᱠᱚ ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮᱱᱟᱜ ᱱᱤᱭᱩᱡᱽ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾